ᱫᱤᱥᱚᱢ ᱠᱷᱚᱵᱚᱨ ᱛᱟᱞᱟᱛᱮ ᱟᱯᱮ ᱱᱚᱝᱠᱟᱱᱟᱜ ᱢᱤᱫᱴᱮᱱ ᱫᱩᱠ ᱨᱮᱭᱟᱜ ᱠᱷᱚᱵᱚᱨ ᱯᱮ ᱟᱸᱡᱚᱢᱮᱫ ᱠᱟᱱᱟ, ᱢᱮᱱᱠᱷᱟᱱ ᱱᱚᱣᱟ ᱫᱩᱠ ᱨᱮᱭᱟᱜ ᱠᱷᱚᱵᱚᱨ ᱛᱟᱞᱟᱨᱮ ᱥᱟᱶᱛᱟ ᱥᱚᱢᱟᱡᱽ ᱥᱟᱞᱟᱜ ᱪᱮᱫ ᱞᱮᱠᱟ ᱡᱚᱯᱲᱟᱣ ᱛᱟᱦᱮᱱᱟ, ᱚᱱᱟ ᱦᱚᱸᱵᱚᱱ ᱵᱟᱰᱟᱭᱟ ᱱᱤᱭᱟᱹ ᱫᱤᱥᱚᱢ ᱠᱷᱚᱵᱚᱨ ᱛᱟᱞᱟᱛᱮ᱾ ᱢᱚᱫᱽᱫᱷᱚ ᱯᱨᱚᱫᱮᱥ ᱨᱮᱭᱟᱜ ᱠᱷᱟᱸᱰᱣᱟ ᱨᱮ ᱡᱟᱦᱟᱸ 11 ᱡᱚᱱ ᱦᱚᱲ ᱠᱚ ᱜᱚᱡ ᱟᱠᱟᱱ, ᱚᱱᱟ ᱠᱷᱟᱸᱰᱣᱟ ᱡᱟᱭᱜᱟ ᱨᱮ ᱟᱴ ᱡᱚᱱ ᱜᱤᱫᱽᱨᱟᱹ ᱥᱚᱸᱜᱮ ᱛᱮ 11 ᱡᱚᱱ ᱦᱚᱲ ᱠᱚ ᱜᱚᱡ ᱟᱠᱟᱱᱟ᱾ 11 ᱡᱚᱱ ᱦᱚᱲ ᱠᱚ ᱜᱚᱡ ᱟᱠᱟᱱᱟ᱾ ᱪᱮᱠᱟ ᱛᱮᱠᱚ ᱜᱚᱡ ᱟᱠᱟᱱᱟ, ᱪᱮᱫ ᱞᱟᱹᱜᱤᱫ ᱠᱚ ᱜᱚᱡ ᱟᱠᱟᱱᱟ, ᱚᱱᱟ ᱥᱟᱱᱟᱢᱟᱜ ᱵᱚᱱ ᱵᱟᱰᱟᱭᱟ᱾ ᱟᱯᱮ ᱢᱩᱪᱟᱹᱫ ᱫᱷᱟᱹᱨᱤᱡ ᱧᱮᱞ ᱛᱟᱵᱚ ᱯᱮ᱾ ᱪᱟᱞᱟᱣᱮᱱ ᱦᱚᱞᱟᱱᱚᱜ ᱡᱟᱦᱟᱸ ᱫᱚ ᱫᱚᱥᱚᱢᱤ ᱛᱟᱦᱮᱸ ᱠᱟᱱᱟ, ᱡᱟᱦᱟᱸ ᱫᱚᱠᱚ ᱵᱷᱟᱥᱟᱣ ᱠᱚᱣᱟ, ᱡᱟᱦᱟᱸ ᱫᱮᱵᱤ ᱫᱩᱨᱜᱟᱹ, ᱦᱤᱱᱫᱩ ᱫᱷᱚᱨᱚᱢ ᱨᱮᱱ ᱦᱚᱲ ᱠᱚ ᱵᱮᱱᱟᱣ ᱠᱚ, ᱵᱚᱸᱜᱟ ᱵᱩᱨᱩ ᱵᱟᱲᱟ ᱠᱟᱛᱮ ᱢᱩᱪᱟᱹᱫ ᱞᱮᱱᱠᱷᱟᱱ ᱫᱚᱥᱟᱨᱟ ᱦᱤᱞᱳᱜ ᱠᱚ ᱵᱷᱟᱥᱟᱣ ᱠᱚᱣᱟ᱾ ᱟᱨ ᱚᱠᱟ ᱨᱮᱫᱚ ᱨᱟᱵᱚᱱᱟᱜ ᱯᱩᱛᱞᱟᱹ ᱠᱚ ᱨᱟᱯᱟᱜᱟ, ᱱᱚᱝᱠᱟ ᱵᱚᱱ ᱧᱮᱞ ᱟᱠᱟᱫᱼᱟ᱾ ᱢᱮᱱᱠᱷᱟᱱ ᱚᱱᱠᱟ ᱜᱮ ᱱᱚᱣᱟ ᱠᱷᱟᱸᱰᱣᱟ ᱨᱮ ᱴᱨᱟᱠᱴᱟᱨ ᱨᱮ ᱞᱟᱫᱮ ᱠᱟᱛᱮ ᱫᱮᱵᱤ ᱫᱩᱨᱜᱟᱹ ᱡᱟᱦᱟᱸ ᱢᱮᱱᱟᱜ ᱠᱚ ᱥᱟᱱᱟᱢ ᱠᱚ ᱴᱨᱟᱠᱴᱟᱨ ᱨᱮᱭᱟᱜ ᱴᱩᱞᱤ ᱨᱮ ᱞᱟᱫᱮ ᱠᱟᱛᱮ ᱠᱚ ᱵᱤᱥᱚᱨᱡᱚᱱ ᱞᱟᱹᱜᱤᱫ ᱠᱚ ᱤᱫᱤᱭᱮ ᱠᱟᱱ ᱛᱟᱦᱮᱱᱚᱜ ᱟᱨ ᱤᱫᱤ ᱦᱚᱸᱠᱚ ᱤᱫᱤ ᱥᱟᱹᱛ ᱟᱠᱟᱫ ᱛᱟᱦᱮᱱᱚᱜᱼᱟ᱾ ᱟᱠᱚ ᱥᱩᱨ ᱥᱩᱯᱩᱨ ᱨᱮᱜᱮ ᱢᱤᱫᱴᱮᱱ ᱢᱟᱨᱟᱝ ᱠᱷᱚᱡ ᱞᱟᱹᱴᱩ ᱢᱟᱨᱟᱝ ᱯᱩᱠᱷᱨᱤ ᱛᱟᱦᱮᱸ ᱠᱟᱱᱟ᱾ ᱚᱱᱟ ᱯᱩᱠᱷᱨᱤ ᱨᱮᱜᱮ ᱴᱨᱟᱠᱴᱟᱨ ᱴᱚᱞᱤ ᱥᱟᱞᱟᱜ ᱛᱮ ᱩᱱᱠᱩ ᱢᱩᱨᱛᱤ ᱠᱚᱠᱚ ᱤᱫᱤ ᱠᱮᱫ ᱠᱚᱣᱟ ᱵᱷᱟᱥᱟᱣ ᱠᱷᱟᱹᱛᱤᱨ ᱛᱮ᱾ ᱟᱨ ᱵᱷᱟᱥᱟᱣ ᱦᱚᱸᱠᱚ ᱤᱫᱤᱭᱮᱫ ᱠᱚ ᱛᱟᱦᱮᱱᱚᱜᱼᱟ᱾ ᱢᱮᱱᱠᱷᱟᱱ ᱵᱷᱟᱥᱟᱣ ᱨᱮᱭᱟᱜ ᱥᱤᱥᱴᱮᱢ ᱱᱚᱝᱠᱟ ᱛᱟᱦᱮᱸ ᱠᱟᱱ ᱛᱟᱠᱚᱣᱟ, ᱡᱮᱦᱮᱛᱩ ᱴᱚᱞᱤ ᱨᱮ, ᱴᱨᱟᱠᱴᱟᱨ ᱨᱮᱭᱟᱜ ᱴᱚᱞᱤ ᱨᱮ ᱢᱩᱨᱛᱤ ᱠᱚᱠᱚ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮ ᱚᱱᱟ ᱴᱨᱟᱠᱴᱟᱨ ᱫᱚ ᱯᱟᱹᱪ ᱥᱮᱫ ᱞᱮᱠᱟᱛᱮ ᱯᱟᱹᱪ ᱠᱟᱛᱮ ᱚᱱᱟ ᱯᱩᱠᱷᱨᱤ ᱨᱮᱭ ᱟᱫᱮᱨᱮᱫ ᱠᱟᱱ ᱛᱟᱦᱮᱱᱚᱜᱼᱟ᱾ ᱴᱷᱤᱠ ᱤᱱᱟᱹ ᱚᱠᱛᱮ ᱨᱮᱜᱮ ᱩᱱᱤ ᱰᱨᱟᱭᱵᱷᱟᱨ ᱵᱟᱭ ᱟᱢᱫᱟᱡᱽ ᱫᱟᱲᱮᱭᱟᱜ ᱠᱷᱟᱹᱛᱤᱨ ᱛᱮ ᱥᱮ ᱡᱟᱦᱟᱱᱟᱜ ᱠᱷᱟᱹᱛᱤᱨ ᱛᱮᱜᱮ ᱵᱮᱠ ᱜᱤᱭᱟᱨ ᱛᱮ ᱤᱫᱤᱭᱮᱫ ᱠᱟᱱ ᱛᱟᱦᱮᱱᱚᱜ, ᱟᱪᱠᱟ ᱛᱮ ᱚᱱᱟ ᱴᱩᱞᱤ ᱥᱟᱞᱟᱜ ᱛᱮ ᱴᱩᱞᱤ ᱨᱮ ᱡᱟᱦᱟᱸ ᱱᱩᱠᱩ ᱨᱮᱱ ᱢᱩᱨᱛᱤ ᱠᱚᱠᱚ ᱛᱟᱦᱮᱸ ᱠᱟᱱ ᱟᱨ ᱴᱩᱞᱤ ᱨᱮ ᱟᱹᱰᱤ ᱜᱟᱱ ᱜᱤᱫᱽᱨᱟᱹ ᱥᱟᱞᱟᱜ ᱛᱮ ᱵᱟᱵᱟ ᱦᱚᱲ ᱠᱚᱦᱚᱸ ᱥᱮ ᱞᱟᱹᱴᱩ ᱦᱚᱲ ᱠᱚᱦᱚᱸ ᱠᱚ ᱛᱟᱦᱮᱸ ᱠᱟᱱᱟ᱾ ᱢᱮᱱᱠᱷᱟᱱ ᱢᱟᱲᱟᱝ ᱫᱚ ᱴᱩᱞᱤ ᱩᱞᱴᱟᱹᱣᱱᱟ, ᱠᱷᱟᱹᱸᱫᱩᱜ ᱨᱮ ᱟᱪᱠᱟ ᱛᱮ ᱧᱩᱨᱦᱟᱹᱭᱮᱱᱟ᱾ ᱟᱹᱰᱤ ᱠᱷᱟᱹᱱᱫᱽᱨᱤᱧ ᱯᱩᱠᱷᱨᱤ ᱛᱟᱦᱮᱸ ᱠᱟᱱᱟ, ᱟᱪᱠᱟ ᱛᱮ ᱧᱩᱨᱦᱟᱹᱭᱮᱱᱟ᱾ ᱚᱱᱟ ᱪᱮᱛᱟᱱ ᱨᱮ ᱚᱱᱟ ᱴᱨᱟᱠᱴᱟᱨ ᱨᱮᱭᱟᱜ ᱵᱚᱦᱚᱜ ᱡᱟᱦᱟᱸ ᱢᱮᱱᱟᱜ, ᱚᱱᱟ ᱩᱞᱴᱟᱹᱣ ᱮᱱᱟ᱾ ᱮᱱᱠᱷᱟᱱ ᱚᱱᱟ ᱵᱚᱦᱚᱜ ᱛᱮ ᱟᱨ ᱢᱩᱨᱛᱤ ᱨᱮᱭᱟᱜ ᱡᱟᱦᱟᱸ ᱦᱟᱥᱟ ᱢᱮᱱᱟᱜᱼᱟ ᱥᱮ ᱢᱩᱨᱛᱤ ᱛᱮ, ᱱᱤᱭᱟᱹ ᱵᱟᱱᱟᱨ ᱛᱮ ᱩᱱᱠᱩ ᱴᱚᱞᱤ ᱨᱮ ᱦᱚᱲ ᱠᱚ ᱛᱟᱦᱮᱸ ᱠᱟᱱ, ᱩᱱᱠᱩ ᱠᱚ ᱛᱚᱯᱟᱭᱮᱱᱟ, ᱢᱮᱱᱫᱚ ᱫᱷᱟᱲᱟᱯ ᱱᱟᱠᱚ᱾ ᱟᱨ ᱱᱚᱝᱠᱟ ᱫᱷᱟᱲᱟᱯ ᱮᱱ ᱛᱮᱠᱚ ᱜᱚᱡ ᱮᱱᱟ᱾ ᱟᱴ ᱡᱚᱱ ᱜᱤᱫᱽᱨᱟᱹ ᱠᱚ ᱛᱟᱦᱮᱸ ᱠᱟᱱᱟ, ᱥᱟᱶᱛᱮ 11 ᱡᱚᱱ ᱦᱚᱲ ᱠᱚ ᱜᱚᱡ ᱟᱠᱟᱱᱟ᱾ ᱛᱟᱦᱚᱞᱮ ᱡᱚᱛᱚ ᱠᱷᱚᱱ ᱞᱟᱹᱴᱩ ᱠᱟᱛᱷᱟ ᱠᱟᱱᱟ ᱱᱚᱣᱟ, ᱡᱮ ᱥᱟᱱᱛᱟᱲᱟᱜ ᱥᱚᱸᱜᱮ ᱫᱚ ᱱᱚᱣᱟ ᱡᱮ ᱪᱮᱫ ᱥᱚᱢᱯᱚᱨᱠᱚ? ᱟᱵᱚ ᱥᱟᱱᱟᱢ ᱦᱚᱲ ᱵᱚᱱ ᱵᱟᱰᱟᱭᱟ ᱡᱮ ᱦᱤᱱᱫᱩ ᱨᱮᱱ ᱠᱟᱱᱟ ᱠᱚ ᱱᱩᱠᱩ ᱫᱮᱵᱤ ᱫᱩᱨᱜᱟᱹ, ᱱᱩᱠᱩ ᱠᱚᱫᱚ ᱠᱚ ᱢᱟᱱᱟᱣ ᱠᱚ, ᱡᱟᱦᱟᱸ ᱠᱚ ᱵᱚᱸᱜᱟ ᱵᱩᱨᱩ ᱟᱠᱚ ᱠᱟᱱ, ᱱᱩᱠᱩ ᱢᱟ ᱫᱤᱠᱩ ᱨᱮᱱ ᱠᱟᱱᱟ ᱠᱚ᱾ ᱮᱱᱠᱷᱟᱱ ᱥᱟᱱᱛᱟᱲ ᱥᱚᱸᱜᱮ ᱪᱮᱫ ᱞᱮᱠᱟ ᱡᱚᱯᱲᱟᱣ ᱢᱮᱱᱟᱜᱼᱟ? ᱦᱮᱸ ᱵᱚᱭᱦᱟ ᱠᱚ, ᱥᱟᱱᱛᱟᱲ ᱠᱚ ᱥᱚᱸᱜᱮ ᱱᱚᱝᱠᱟ ᱡᱚᱯᱲᱟᱣ ᱢᱮᱱᱟᱜᱼᱟ᱾ ᱛᱤᱦᱤᱧ ᱧᱮᱞ ᱯᱮ, ᱟᱯᱮ ᱱᱤᱭᱟᱹ 2025 ᱥᱟᱞ ᱨᱮ ᱡᱟᱦᱟᱸ ᱨᱮᱜᱮ ᱫᱩᱨᱜᱟᱹ ᱯᱩᱡᱟᱹ ᱦᱩᱭᱮᱱᱟ, ᱚᱠᱟ ᱨᱮᱯᱮ ᱧᱮᱞ ᱠᱮᱫᱟ ᱯᱟᱱᱰᱟᱞ ᱨᱟᱹᱯᱩᱫ ᱠᱟᱛᱮ ᱦᱚᱲ ᱠᱚ ᱜᱚᱡ ᱟᱠᱟᱱᱟ? ᱚᱠᱟ ᱨᱮᱫᱚ ᱤᱧ ᱧᱮᱞ ᱠᱮᱫᱟ ᱫᱟᱥᱟᱨᱟ ᱦᱤᱞᱳᱜ ᱯᱷᱟᱴᱠᱟ ᱨᱮ ᱛᱮ ᱡᱮᱨᱮᱫ ᱠᱷᱟᱹᱛᱤᱨ ᱛᱮ, ᱨᱟᱵᱚᱱ ᱨᱮᱱᱟᱜ ᱡᱮᱨᱮᱫ ᱠᱷᱟᱹᱛᱤᱨ ᱛᱮ ᱦᱚᱲ ᱠᱚ ᱜᱚᱡ ᱟᱠᱟᱱᱟ? ᱟᱨᱦᱚᱸ ᱢᱤᱫ ᱵᱚᱪᱷᱚᱨ ᱱᱚᱝᱠᱟ ᱵᱚᱱ ᱧᱮᱞ ᱞᱮᱫᱟ, ᱡᱟᱦᱟᱸ ᱫᱚ ᱴᱨᱮᱱ ᱛᱮ ᱟᱹᱰᱤ ᱥᱟᱸᱜᱮ ᱦᱚᱲ ᱠᱚ ᱜᱚᱡ ᱞᱮᱱᱟ᱾ ᱟᱨᱦᱚᱸ ᱱᱤᱛᱚᱜ ᱡᱮ ᱩᱱᱠᱩ 11 ᱡᱚᱱ ᱦᱚᱲ ᱠᱚ ᱜᱚᱡ ᱟᱠᱟᱱᱟ ᱢᱤᱫᱴᱮᱡ ᱟᱛᱳ ᱨᱮ, ᱚᱱᱟ ᱵᱤᱥᱚᱨᱡᱚᱱ ᱤᱫᱤ ᱠᱟᱛᱮ᱾ ᱛᱟᱦᱞᱮ ᱟᱵᱚ ᱥᱟᱱᱛᱟᱲ ᱦᱚᱲ ᱪᱮᱫ ᱞᱮᱠᱟ ᱵᱚ ᱜᱩᱱᱟᱹᱱ ᱠᱚᱜᱼᱟ ᱡᱮ ᱵᱟᱝ ᱱᱩᱭ ᱫᱮᱵᱤ ᱜᱮᱭ ᱡᱚᱢ ᱠᱮᱫ ᱠᱚᱣᱟ, ᱥᱮ ᱵᱟᱝ? ᱱᱚᱝᱠᱟ ᱠᱚ ᱜᱩᱱᱟᱹᱱ ᱠᱚᱜᱼᱟ, ᱡᱟᱦᱟᱸ ᱫᱚ ᱟᱵᱚ ᱥᱟᱱᱛᱟᱲ ᱠᱚᱣᱟᱜ ᱠᱟᱹᱴᱤᱡ ᱢᱟᱪᱷᱟ ᱵᱚᱦᱚᱜ ᱨᱮ, ᱠᱟᱹᱴᱤᱡ ᱢᱟᱪᱷᱟ ᱫᱤᱢᱟᱜᱽ ᱨᱮ ᱱᱚᱝᱠᱟ ᱜᱮ ᱜᱟᱛᱮᱜ ᱛᱟᱠᱚᱣᱟ᱾ ᱟᱨ ᱱᱚᱝᱠᱟ ᱜᱮ ᱜᱟᱛᱮᱜ ᱠᱟᱱ ᱠᱷᱟᱹᱛᱤᱨ ᱛᱮ ᱛᱮᱦᱮᱧ ᱟᱵᱚᱨᱮᱱ ᱥᱟᱱᱛᱟᱲ ᱠᱚ ᱠᱤᱱᱛᱩ, ᱢᱟᱱᱮ ᱡᱟᱹᱛ, ᱫᱷᱚᱨᱚᱢ, ᱡᱟᱦᱮᱨ ᱛᱷᱟᱱ, ᱢᱟᱹᱡᱷᱤ ᱛᱷᱟᱱ ᱵᱟᱹᱜᱤ ᱠᱟᱛᱮ ᱮᱴᱟᱜ ᱫᱷᱚᱨᱚᱢ ᱠᱚ ᱟᱯᱱᱟᱨ ᱟᱠᱟᱫᱼᱟ᱾ ᱠᱷᱟᱥ ᱠᱟᱨᱛᱮ ᱠᱷᱨᱤᱥᱴᱟᱱ ᱟᱠᱟᱱᱟ ᱠᱚ, ᱠᱷᱨᱤᱥᱴᱟᱱ ᱟᱠᱟᱱᱟ ᱠᱚ ᱮᱠᱪᱩᱭᱮᱞᱤ ᱱᱚᱝᱠᱟᱱᱟᱜ ᱠᱷᱟᱹᱛᱤᱨ ᱛᱮᱜᱮ᱾ ᱢᱮᱱᱠᱷᱟᱱ ᱛᱮᱦᱮᱧ ᱱᱚᱰᱮ ᱵᱚᱱ ᱧᱮᱞᱟ ᱡᱮ ᱱᱩᱠᱩ ᱦᱤᱱᱫᱩ ᱠᱚ ᱜᱚᱡᱚᱜ ᱠᱟᱱ ᱨᱮᱦᱚᱸ ᱠᱚ, ᱢᱮᱱᱠᱷᱟᱱ ᱫᱷᱚᱨᱚᱢ ᱫᱚ ᱵᱟᱝ ᱠᱚ ᱫᱚᱥᱮᱫ ᱠᱟᱱᱟ᱾ ᱫᱮᱵᱤ ᱠᱷᱟᱹᱛᱤᱨ ᱛᱮᱠᱚ ᱜᱚᱡᱚᱜ ᱠᱟᱱ ᱟᱨ ᱨᱟᱵᱚᱱ ᱠᱷᱟᱹᱛᱤᱨ ᱛᱮᱠᱚ ᱜᱚᱡᱚᱜ ᱠᱟᱱ, ᱨᱟᱵᱚᱱ ᱨᱟᱯᱟᱜ ᱠᱷᱟᱹᱛᱤᱨ ᱛᱮᱠᱚ ᱪᱟᱞᱟᱣᱮᱱ ᱢᱤᱫ ᱵᱟᱨ ᱥᱮᱨᱢᱟ ᱞᱟᱦᱟᱨᱮ, ᱠᱤᱱᱛᱩ ᱩᱱᱠᱩ ᱫᱷᱚᱨᱚᱢ ᱫᱚ ᱵᱟᱝ ᱠᱚ ᱵᱟᱹᱜᱤᱭᱟᱜ ᱠᱟᱱᱟ, ᱫᱷᱚᱨᱚᱢ ᱫᱚ ᱵᱟᱝ ᱠᱚ ᱫᱚᱥᱮ ᱠᱟᱱᱟ, ᱟᱨ ᱫᱮᱵᱤ ᱦᱚᱸ ᱵᱟᱝ ᱠᱚ ᱫᱚᱥᱮ ᱠᱟᱱᱟ, ᱨᱟᱵᱚᱱ ᱦᱚᱸ ᱵᱟᱝ ᱠᱚ ᱫᱚᱥᱮ ᱠᱟᱱᱟ, ᱨᱟᱵᱚᱱ ᱠᱚ ᱨᱟᱯᱟᱜ ᱤᱫᱤ ᱠᱟᱱ ᱜᱮᱭᱟ, ᱟᱨ ᱫᱮᱵᱤ ᱫᱩᱨᱜᱟᱹ ᱦᱚᱸ ᱵᱟᱝ ᱠᱚ ᱫᱚᱥᱮ ᱠᱟᱱᱟ, ᱫᱮᱵᱤ ᱫᱩᱨᱜᱟᱹ ᱵᱚᱪᱷᱚᱨ ᱠᱮ ᱵᱚᱪᱷᱚᱨ ᱠᱚ ᱢᱟᱱᱟᱣ ᱤᱫᱤᱭᱮᱫ ᱠᱟᱱ ᱜᱮᱭᱟ᱾ ᱱᱚᱝᱠᱟ ᱥᱚ ᱥᱚ ᱦᱚᱲ ᱠᱚ ᱜᱚᱡᱚᱜᱚᱜ ᱠᱟᱱᱟ ᱯᱨᱚᱛᱮᱠ ᱫᱮᱵᱤ ᱨᱮᱜᱮ᱾ ᱟᱨᱦᱚᱸ ᱮᱴᱟᱜ ᱮᱴᱟᱜ ᱯᱚᱨᱚᱵᱽ ᱨᱮᱦᱚᱸ ᱠᱚ ᱜᱚᱡᱚᱜ ᱠᱟᱱ ᱛᱟᱠᱚᱣᱟ ᱦᱤᱱᱫᱩ ᱠᱚᱨᱮᱱ ᱜᱤᱫᱽᱨᱟᱹ ᱠᱚ, ᱦᱚᱲ ᱠᱚ᱾ ᱛᱚ ᱩᱱᱠᱩ ᱫᱚ ᱟᱠᱚᱣᱟᱜ ᱫᱷᱚᱨᱚᱢ ᱵᱟᱝ ᱠᱚ ᱫᱚᱥ ᱫᱟ, ᱢᱮᱱᱠᱷᱟᱱ ᱟᱵᱚ ᱠᱤᱪᱷᱩ ᱢᱟᱱᱮ ᱞᱟᱵᱚᱲᱤᱭᱟᱹ ᱟᱨ ᱠᱤᱪᱷᱩ ᱟᱸᱫᱷᱟ ᱯᱟᱹᱛᱭᱟᱹᱣ ᱨᱮ ᱛᱟᱦᱮᱸ ᱩᱨᱤᱡ ᱠᱟᱛᱮ, ᱢᱟᱱᱮ ᱟᱵᱚ ᱫᱚ ᱫᱷᱚᱨᱚᱢ ᱜᱮᱵᱚᱱ ᱫᱚᱥᱮᱫ ᱠᱟᱱᱟ, ᱟᱵᱚ ᱱᱤᱡᱮᱨᱟᱜ ᱵᱮᱠᱛᱤᱜᱚᱛᱚ ᱵᱟᱝ ᱫᱚᱥ ᱠᱟᱛᱮ᱾ ᱢᱟᱱᱮ ᱩᱱᱤ ᱢᱤᱫᱴᱤᱡ ᱦᱚᱲᱮ ᱨᱩᱣᱟᱹᱜ ᱠᱟᱱᱟ, ᱨᱩᱣᱟᱹ ᱫᱚ ᱵᱟᱝ ᱵᱟᱰᱟᱭ ᱠᱟᱛᱮ, ᱟᱨ ᱨᱩᱣᱟᱹ ᱨᱮᱭᱟᱜ ᱡᱤᱱᱤᱥ, ᱢᱟᱱᱮ ᱨᱩᱣᱟᱹ ᱪᱮᱫ ᱞᱮᱠᱟᱱᱟ ᱚᱱᱟ ᱠᱟᱛᱷᱟ ᱵᱟᱝ ᱵᱟᱰᱟᱭ ᱠᱟᱛᱮ, ᱢᱤᱫᱴᱮᱱ ᱢᱟᱱᱮ ᱥᱟᱠᱟᱢ ᱩᱞᱴᱟᱹᱣ ᱠᱟᱛᱮ ᱟᱨ ᱴᱷᱮᱸᱜᱟ ᱡᱚᱠᱷᱟ ᱠᱟᱛᱮ ᱢᱤᱫᱴᱮᱡ ᱚᱡᱷᱟ ᱚᱠᱟᱴᱟᱜ ᱮ ᱞᱟᱹᱭᱟᱫ ᱢᱮᱭᱟ, ᱚᱱᱟ ᱨᱮᱜᱮᱢ ᱯᱟᱹᱛᱭᱟᱹᱣ ᱮᱱᱟ᱾ ᱰᱟᱹᱱ ᱪᱷᱤᱱᱟᱹᱨ ᱠᱟᱛᱮ ᱩᱱᱤ ᱫᱚ ᱫᱷᱚᱨᱚᱢᱮ ᱫᱚᱥ ᱠᱮᱫᱟ᱾ ᱫᱷᱚᱨᱚᱢ ᱫᱚᱥ ᱠᱟᱛᱮ ᱟᱵᱚ ᱥᱟᱱᱛᱟᱲ ᱥᱚᱢᱟᱡᱽ ᱵᱟᱹᱜᱤ ᱠᱟᱛᱮ ᱥᱮ ᱥᱟᱱᱛᱟᱲ ᱠᱚᱣᱟᱜ ᱡᱟᱦᱮᱨ ᱛᱷᱟᱱ ᱢᱟᱹᱡᱷᱤ ᱛᱷᱟᱱ ᱵᱟᱹᱜᱤ ᱠᱟᱛᱮ ᱩᱱᱤ ᱮᱴᱟᱜ ᱫᱷᱚᱨᱚᱢᱮ ᱟᱯᱱᱟᱨ ᱠᱮᱫᱟ᱾ ᱫᱤᱥᱚᱢ ᱠᱷᱚᱵᱚᱨ ᱛᱟᱞᱟᱛᱮ ᱱᱤᱭᱟᱹ ᱜᱮ ᱟᱯᱮ ᱪᱮᱛᱟᱵᱽᱱᱤ ᱦᱚᱪᱚᱭᱮᱫ ᱯᱮᱭᱟ᱾ ᱨᱩᱣᱟᱹ ᱫᱚ ᱨᱩᱣᱟᱹ ᱠᱟᱱᱟ ᱟᱨ ᱵᱚᱸᱜᱟ ᱵᱩᱨᱩ ᱫᱚᱠᱚ ᱵᱚᱸᱜᱟ ᱵᱩᱨᱩ ᱠᱟᱱᱟ, ᱵᱚᱸᱜᱟ ᱵᱩᱨᱩ ᱥᱟᱞᱟᱜ ᱛᱮ ᱫᱷᱚᱨᱚᱢ ᱫᱚ ᱫᱷᱚᱨᱚᱢ ᱠᱟᱱᱟ᱾ ᱜᱩᱡᱩᱜ ᱥᱟᱞᱟᱜ ᱛᱮ, ᱨᱩᱣᱟᱹ ᱦᱟᱹᱥᱩ ᱥᱟᱞᱟᱜ ᱛᱮ ᱫᱷᱚᱨᱚᱢ ᱫᱚ ᱟᱞᱚᱯᱮ ᱵᱟᱹᱜᱤᱭᱟᱜᱼᱟ᱾ ᱡᱟᱦᱟᱸᱴᱟᱜ ᱫᱷᱚᱨᱚᱢ ᱨᱮᱜᱮᱢ ᱪᱟᱞᱟᱜ, ᱫᱷᱚᱨᱚᱢ ᱨᱮᱜᱮᱢ ᱪᱟᱞᱟᱜ, ᱟᱢ ᱨᱩᱣᱟᱹ ᱦᱟᱹᱥᱩ ᱫᱚ ᱧᱟᱢ ᱢᱮ ᱜᱮᱭᱟ ᱟᱨ ᱢᱤᱫ ᱫᱤᱱ ᱫᱚᱢ ᱜᱩᱡᱩᱜᱚᱜ ᱜᱮᱭᱟ᱾ ᱱᱤᱭᱟᱹ ᱫᱚ ᱫᱷᱚᱨᱚᱢ ᱨᱮᱭᱟᱜ ᱠᱤ ᱢᱤᱫᱴᱮᱱ ᱱᱤᱭᱚᱢ ᱠᱟᱱᱟ᱾ ᱢᱟ ᱮᱱᱠᱷᱟᱱ ᱱᱚᱝᱠᱟ ᱜᱮ ᱫᱤᱥᱚᱢ ᱠᱷᱚᱵᱚᱨ ᱧᱮᱞ ᱛᱟᱵᱚᱱ ᱯᱮ ᱟᱨ ᱰᱷᱮᱨ ᱠᱷᱚᱱ ᱰᱷᱮᱨ ᱥᱮᱭᱟᱨ ᱛᱟᱵᱚ ᱯᱮ᱾ ᱟᱨ ᱟᱯᱱᱟᱨᱟᱜ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱨᱮ ᱟᱞᱚᱯᱮ ᱪᱟᱞᱟᱜᱼᱟ, ᱪᱮᱫᱟᱜ ᱥᱮ ᱜᱩᱡᱩᱜ ᱫᱚ ᱥᱟᱱᱟᱢ ᱦᱚᱲ ᱜᱮ ᱦᱩᱭᱩᱜᱼᱟ᱾